ᱟᱯ ᱯᱟᱨᱴᱤ ᱨᱮᱱ ᱵᱤᱫᱷᱟᱭᱚᱠ ᱵᱚᱞᱡᱤᱱᱫᱚᱨ ᱠᱚᱨ ᱮ ᱫᱟᱞ ᱦᱚᱪᱚ ᱟᱠᱟᱱᱟ ᱟᱡ ᱨᱮᱱ ᱡᱟᱶᱟᱭ ᱴᱷᱮᱱ, ᱟᱨ ᱱᱚᱣᱟ ᱵᱷᱤᱰᱤᱭᱳ ᱜᱮ ᱥᱳᱥᱟᱞ ᱢᱤᱰᱤᱭᱟ ᱨᱮ ᱵᱷᱟᱭᱨᱟᱞ ᱟᱠᱟᱱᱟ᱾ ᱱᱚᱣᱟ ᱜᱷᱚᱴᱚᱱ ᱫᱚ ᱢᱤᱫᱴᱟᱝ CCTV camera ᱨᱮ ᱨᱮᱠᱚᱨᱰ ᱟᱠᱟᱱᱟ᱾ ᱵᱟᱰᱟᱭᱚᱜ ᱠᱟᱱᱟ, 10 ᱡᱩᱞᱟᱭ ᱨᱮᱱᱟᱜ ᱵᱷᱤᱰᱤᱭᱳ ᱠᱟᱱᱟ ᱱᱚᱣᱟ ᱫᱚ᱾ ᱯᱩᱞᱤᱥᱟᱜ ᱢᱮᱱ, ᱱᱤᱛ ᱫᱷᱟᱹᱵᱤᱡ ᱛᱮ ᱵᱟᱝ ᱵᱟᱰᱟᱭ ᱟᱠᱟᱱᱟ ᱱᱚᱣᱟ ᱵᱷᱤᱰᱤᱭᱳ ᱫᱚ ᱚᱠᱚᱭᱮ ᱯᱷᱟᱸᱥ ᱟᱠᱟᱫᱟ᱾ ᱵᱟᱰᱟᱭ ᱛᱮᱱᱟᱜ ᱠᱟᱛᱷᱟ ᱠᱟᱱᱟ, ᱛᱟᱞᱣᱟᱱᱫᱤ ᱥᱟᱵᱚ ᱠᱷᱚᱱ ᱵᱟᱨ ᱫᱷᱟᱣ ᱟᱢ ᱟᱫᱢᱤ ᱯᱟᱨᱴᱤ ᱨᱮᱱ ᱵᱤᱫᱷᱟᱭᱚᱠ ᱮ ᱵᱮᱱᱟᱣ ᱟᱠᱟᱱᱟ ᱵᱚᱞᱡᱤᱱᱫᱚᱨ ᱠᱚᱨ᱾ ᱟᱨ ᱟᱡ ᱡᱟᱶᱟᱭ ᱥᱩᱠᱷᱨᱟᱡᱽ ᱥᱤᱝ ᱥᱟᱶᱛᱮ ᱢᱤᱫᱴᱟᱝ ᱠᱷᱟᱹᱯᱟᱹᱨᱤᱭᱟᱹ ᱚᱠᱛᱮ ᱨᱮ ᱟᱡ ᱡᱟᱶᱟᱭ ᱨᱟᱹᱜᱤ ᱠᱟᱛᱮ ᱩᱱᱤ ᱛᱷᱟᱯᱟ ᱟᱠᱟᱫᱮᱭᱟ᱾ ᱟᱨ ᱱᱚᱣᱟ ᱵᱷᱤᱰᱤᱭᱳ ᱜᱮ CCTV camera ᱨᱮ ᱨᱮᱠᱚᱨᱰ ᱟᱠᱟᱱᱟ᱾ ᱵᱚᱞᱡᱤᱱᱫᱚᱨ ᱠᱚᱨ ᱥᱮ ᱟᱡ ᱡᱟᱶᱟᱭ ᱚᱠᱚᱭ ᱦᱚᱸ ᱱᱚᱣᱟ ᱵᱷᱤᱰᱤᱭᱳ ᱤᱫᱤ ᱠᱟᱛᱮ ᱡᱟᱦᱟᱱᱟᱜ ᱯᱨᱚᱛᱤᱠᱨᱤᱭᱟ ᱥᱮ ᱡᱟᱦᱟᱱ ᱠᱟᱛᱷᱟ ᱵᱟᱝᱠᱤᱱ ᱨᱚᱲ ᱟᱠᱟᱫᱟ᱾